ᱚᱸᱰᱮ ᱞᱟᱹᱴᱩ ᱞᱟᱹᱴᱩ ᱠᱚ ᱧᱮᱞᱚᱜ ᱠᱟᱱ ᱱᱩᱭ ᱫᱚ ᱱᱟᱣᱟ ᱜᱮ ᱩᱨ ᱠᱟᱱᱟ ᱱᱩᱭᱴᱟᱜ ᱫᱚ, ᱦᱮᱸ? ᱦᱮᱸ, ᱢᱟᱨᱮ ᱧᱚᱜ ᱜᱮᱭᱟ ᱱᱩᱭ ᱫᱚ ᱵᱟᱝ ᱛᱚ᱾ ᱞᱟᱹᱴᱩ ᱜᱮ ᱧᱮᱞᱚᱜ ᱠᱟᱱᱟ᱾ ᱜᱟᱭᱥ, ᱱᱤᱭᱟᱹ ᱫᱟᱠᱟ ᱫᱚ ᱯᱨᱟᱭ ᱵᱩᱫᱷᱵᱟᱨᱟᱜ ᱠᱟᱱᱟ, ᱛᱮᱦᱮᱧ ᱢᱟ ᱥᱚᱱᱤᱵᱟᱨ᱾ ᱛᱚ ᱵᱟᱥᱠᱮ ᱫᱟᱠᱟ ᱠᱟᱱᱟ, ᱟᱹᱰᱤ ᱢᱚᱡᱽ ᱥᱤᱵᱤᱞ ᱠᱟᱱᱟ᱾ ᱟᱨ ᱵᱩᱞᱩᱝ ᱠᱚ ᱞᱟᱜᱟᱣ ᱠᱟᱜᱼᱟ, ᱡᱚᱢ ᱜᱚᱡᱚᱜ ᱞᱮᱠᱟᱢ ᱵᱩᱡᱷᱟᱹᱣ ᱠᱮᱜᱼᱟ᱾ ᱟᱨ ᱱᱤᱭᱟᱹ ᱡᱚᱢ ᱠᱟᱛᱮ ᱡᱟ ᱢᱚᱡᱽ ᱡᱟᱹᱯᱤᱫ ᱦᱤᱡᱩᱜᱼᱟ, ᱚᱠᱚᱭ ᱡᱚᱢ ᱠᱟᱜᱼᱟ ᱩᱱᱤ ᱜᱮ ᱵᱟᱲᱟᱭᱟ, ᱦᱮᱸ ᱥᱮ? ᱡᱚᱦᱟᱨ ᱜᱮ ᱥᱟᱱᱟᱢ ᱠᱚ, ᱟᱨ ᱢᱤᱫᱴᱮᱡ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱹᱞᱤᱧᱟᱜ ᱱᱚᱣᱟ ᱥᱩᱫᱤᱯ ᱥᱟᱱᱛᱚ ᱵᱞᱚᱜ ᱨᱮ ᱥᱟᱱᱟᱢ ᱠᱚ ᱥᱟᱭ ᱥᱟᱭ ᱡᱚᱦᱟᱨ ᱵᱟᱲᱟ ᱠᱟᱛᱮ ᱛᱮᱦᱮᱧᱟᱜ ᱦᱩᱰᱤᱧ ᱢᱟᱨᱟᱝ ᱵᱞᱚᱜ ᱞᱤᱧ ᱥᱴᱟᱨᱴ ᱮᱫᱟ᱾ ᱛᱚ ᱟᱥᱚᱜ ᱟᱹᱞᱤᱧ ᱥᱟᱯᱳᱨᱴ ᱞᱤᱧ ᱯᱮ, ᱟᱨ ᱠᱩᱥᱤᱜ ᱠᱷᱟᱱ video like, comment and subscribe ᱟᱞᱚ ᱯᱮ ᱦᱤᱲᱤᱧ, ᱦᱮᱸ ᱥᱮ? ᱟᱨ ᱟᱯᱮᱭᱟᱜ ᱟᱥᱟ ᱛᱮᱜᱮ ᱱᱚᱝᱠᱟ 1500 ᱜᱟᱱ ᱥᱮ 1200 ᱛᱤᱱᱟᱹᱜ ᱜᱟᱱ ᱦᱩᱭ ᱠᱟᱱᱟ ᱠᱚ ᱥᱟᱵᱥᱠᱨᱟᱭᱵᱟᱨ᱾ ᱛᱚ ᱟᱭᱢᱟ ᱟᱭᱢᱟ ᱥᱟᱨᱦᱟᱣ ᱱᱩᱱᱟᱹᱜ ᱥᱟᱯᱳᱨᱴ ᱞᱟᱹᱜᱤᱫ ᱛᱮ᱾ ᱫᱮᱞᱟ ᱵᱚᱱ ᱟᱨᱚ ᱟᱹᱞᱤᱧᱟᱜ ᱡᱚᱛᱚ ᱦᱚᱲ ᱜᱮ ᱱᱤᱝᱠᱟ ᱜᱚᱲᱚ ᱟᱹᱞᱤᱧ ᱯᱮ, ᱛᱚ ᱟᱨᱦᱚᱸ ᱡᱮᱱᱚ ᱞᱟᱦᱟ ᱥᱮᱫ ᱞᱤᱧ ᱥᱮᱱ ᱫᱟᱲᱮᱭᱟᱜ᱾ ᱴᱷᱤᱠ ᱜᱮᱭᱟ, ᱫᱮᱞᱟ ᱵᱚᱱ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱫᱟᱲᱮᱭᱟᱜ ᱠᱷᱟᱱ ᱥᱮᱭᱟᱨ ᱛᱟᱵᱚᱱ ᱯᱮ᱾ ᱴᱷᱤᱠ ᱜᱮᱭᱟ, ᱪᱚᱞᱚ ᱵᱷᱤᱰᱤᱭᱳ ᱛᱟᱞᱟᱛᱮ᱾ ᱜᱟᱭᱥ, ᱱᱩᱠᱤᱱ ᱵᱟᱨᱭᱟ ᱵᱤᱧ ᱦᱚᱞᱟ ᱧᱤᱫᱟᱹ ᱨᱮᱞᱮ ᱜᱚᱡ ᱠᱟᱜ ᱠᱤᱱᱟ, ᱢᱮᱱᱠᱷᱟᱱ ᱵᱟᱞᱮ ᱨᱟᱯᱟᱜ ᱠᱮᱫ ᱠᱤᱱᱟ᱾ ᱛᱮᱦᱮᱧ ᱫᱚ ᱱᱚᱜᱼᱚᱭ ᱥᱮᱛᱟᱜ ᱨᱮ ᱵᱮᱨᱮᱫ ᱛᱚᱨᱟ ᱱᱩᱠᱤᱱ ᱞᱟᱦᱟ ᱜᱮ ᱨᱟᱯᱟᱜ ᱠᱤᱱᱟ, ᱛᱟᱨᱯᱚᱨᱮ ᱡᱟᱦᱟᱱᱟᱜ ᱠᱟᱹᱢᱤ ᱦᱩᱭᱩᱜᱼᱟ, ᱦᱮᱸ ᱥᱮ? ᱛᱚ ᱦᱚᱞᱟ ᱱᱩᱠᱤᱱ ᱟᱹᱰᱤ ᱥᱟᱵᱫᱷᱟᱱ, ᱱᱮᱛᱟᱨ ᱧᱤᱫᱟᱹ ᱫᱟᱬᱟᱱ ᱱᱚᱜᱼᱚ ᱱᱚᱝᱠᱟ ᱵᱤᱧ ᱠᱚ ᱡᱟᱦᱟᱸ ᱢᱟᱱ ᱛᱟᱠᱚ ᱩᱰᱩᱠᱚᱜ ᱠᱟᱱᱟ, ᱦᱮᱸ ᱥᱮ? ᱛᱚ ᱪᱮᱫ ᱮᱢ ᱢᱮᱱᱟ, ᱦᱚᱞᱟ ᱵᱟᱨᱭᱟ ᱞᱮ ᱜᱚᱡ ᱠᱟᱜ ᱠᱤᱱᱟ, ᱟᱨᱦᱚᱸ ᱢᱤᱫᱴᱮᱱ ᱚᱲᱟᱜ ᱨᱮ ᱵᱚᱞᱚ ᱟᱠᱟᱱ, ᱵᱟᱠᱚ ᱧᱟᱢ ᱞᱮᱫᱮᱭᱟ᱾ ᱟᱫᱚ ᱪᱮᱫ ᱮᱢ ᱢᱮᱱᱟ, ᱫᱮᱞᱟ ᱵᱚᱱ ᱨᱟᱯᱟᱜ ᱠᱤᱱ ᱜᱮ᱾ ᱟᱪᱪᱷᱟ᱾ ᱟᱫᱚ ᱵᱚᱱ ᱨᱟᱯᱟᱜ ᱠᱟᱠᱤᱱ ᱜᱮ ᱱᱩᱠᱤᱱ ᱵᱟᱨᱭᱟ᱾ ᱫᱟᱨᱮ ᱠᱷᱚᱡ, ᱫᱟᱨᱮ ᱠᱷᱚᱡ᱾ ᱜᱟᱭᱥ, ᱫᱮᱞᱟ ᱵᱚᱱ ᱨᱟᱯᱟᱜ ᱠᱟᱠᱤᱱ ᱜᱮ᱾ ᱱᱚᱜᱼᱚᱭ ᱵᱩᱥᱩᱵ ᱪᱮᱛᱟᱱ ᱨᱮ ᱞᱟᱫᱮ ᱠᱮᱫ ᱠᱤᱱᱟ ᱩᱱᱠᱤᱱ᱾ ᱪᱮᱫ ᱵᱚᱱ ᱨᱟᱯᱟᱜ ᱠᱟᱠᱤᱱ᱾ ᱠᱤᱱ ᱜᱮ᱾ ᱪᱮᱫ ᱮᱢ ᱢᱮᱱᱟ, ᱨᱟᱯᱟᱜ ᱡᱚᱠᱷᱮᱡ ᱜᱮ ᱠᱤᱱ ᱤᱭᱟᱹᱜ ᱠᱟᱱ ᱱᱩᱠᱤᱱ ᱢᱟ ᱮᱠᱫᱚᱢ ᱟᱹᱰᱤ ᱥᱟᱵᱫᱷᱟᱱ ᱜᱟᱭᱤᱥ, ᱱᱚᱝᱠᱟ ᱧᱤᱫᱟᱹ ᱡᱟᱦᱟᱸ ᱢᱟᱱ ᱛᱟᱞ ᱯᱮ ᱩᱰᱩᱝᱚᱜᱼᱟ, ᱞᱟᱭᱤᱴ ᱵᱟᱝᱠᱷᱟᱱ ᱯᱮ ᱩᱰᱩᱝᱚᱜᱼᱟ᱾ ᱦᱳᱭ, ᱵᱟᱨᱭᱟ ᱧᱤᱫᱟᱹ ᱨᱮ, ᱮ ᱵᱟᱵᱟ, ᱞᱟᱲᱟᱜ ᱠᱟᱱ ᱠᱤᱱ ᱩᱱᱠᱤᱱ᱾ ᱩᱱᱠᱤᱱ ᱜᱟᱭᱤᱥ ᱧᱮᱞ ᱠᱤᱱ, ᱨᱟᱯᱟᱜ ᱮᱫ ᱠᱤᱱᱟ ᱠᱤᱱ᱾ ᱪᱮᱫ ᱮᱢ ᱢᱮᱱᱟ, ᱪᱤᱠᱟᱹᱜ ᱠᱟᱱᱟ ᱠᱤᱱ, ᱦᱮ, ᱦᱮ, ᱦᱮ᱾ ᱤᱥᱤᱱᱚᱜ ᱠᱟᱱᱟ ᱠᱤᱱ ᱱᱤᱛᱚᱜ ᱫᱚ᱾ ᱛᱤᱱᱟᱹᱜ ᱯᱷᱳᱴᱳᱭ ᱜᱮᱭᱟ, ᱚᱱᱠᱟ ᱵᱟᱝ ᱛᱤᱱᱟᱹᱜ ᱯᱷᱳᱴᱳᱭ ᱜᱮᱭᱟ᱾ ᱯᱷᱳᱴᱳᱭ ᱫᱤᱭᱟᱹᱧ, ᱵᱟᱢ ᱧᱮᱞ ᱫᱟ? ᱩᱱᱠᱤᱱ ᱠᱤᱱ ᱦᱮᱵᱮ ᱟᱠᱟᱱ ᱠᱤᱱ ᱫᱚ ᱵᱟᱱᱟᱨ ᱠᱩᱢᱟᱹᱝ ᱠᱩᱲᱤ ᱟᱨ ᱱᱩᱭ ᱫᱚ ᱜᱚᱲᱚᱢ ᱠᱩᱲᱤ᱾ ᱪᱮᱫ ᱮᱢ ᱢᱮᱱᱟ? ᱟᱫᱚ ᱛᱮᱦᱮᱧ ᱫᱚ ᱥᱮᱛᱟᱜ ᱛᱚᱨᱟ ᱨᱮ ᱦᱚᱸᱜᱼᱚᱭ ᱠᱟᱹᱢᱤ ᱞᱮ ᱯᱟᱨᱚᱢ ᱠᱮᱜᱼᱟ ᱟᱞᱮ ᱫᱚ ᱢᱤᱫ ᱟᱪᱷᱟᱲ ᱜᱟᱱ᱾ ᱪᱤᱠᱟᱹᱭᱟᱢ? ᱟᱹᱰᱤ ᱥᱟᱵᱫᱷᱟᱱ ᱜᱟᱭᱤᱥ, ᱧᱤᱫᱟᱹ ᱯᱮ ᱩᱰᱩᱠᱚᱜ ᱛᱟᱵᱚᱱᱟ, ᱡᱮᱦᱮᱛᱩ ᱚᱱᱠᱟ ᱵᱤᱧ ᱡᱟᱦᱟᱸ ᱢᱟᱱ ᱛᱟᱠᱚ ᱧᱟᱢᱚᱜ ᱠᱟᱱᱟ, ᱦᱮᱸ ᱥᱮ᱾ ᱱᱤᱭᱟᱹ ᱞᱟᱦᱟ ᱨᱮᱦᱚᱸ ᱢᱤᱫᱴᱮᱱ ᱤᱧ ᱜᱚᱡ ᱞᱮᱫᱮᱭᱟ ᱟᱨ ᱢᱤᱫᱴᱮᱱ ᱢᱟ ᱫᱟᱨᱮ ᱠᱷᱚᱱ ᱧᱩᱨᱩ ᱟᱹᱫᱤᱧ ᱛᱟᱦᱮᱱᱟ᱾ ᱢᱟᱱᱮ ᱤᱧ ᱞᱟᱦᱟ ᱨᱮ ᱧᱩᱨᱩᱭᱮᱱᱟ᱾ ᱟᱨ ᱱᱤᱭᱟᱹ ᱢᱟ ᱧᱤᱫᱟᱹ ᱴᱟᱺᱰᱤ ᱛᱮ ᱚᱱᱠᱟ ᱠᱚ ᱩᱰᱩᱝ ᱵᱟᱲᱟ ᱞᱮᱱ ᱛᱟᱞᱮᱭᱟ, ᱛᱚᱠᱷᱚᱱ ᱜᱚᱡ ᱵᱟᱲᱟ ᱟᱠᱟᱫ ᱠᱚᱣᱟ ᱮᱠᱫᱚᱢ ᱟᱞᱮᱭᱟᱜ ᱠᱩᱰᱟᱹᱢ ᱨᱮᱜᱮ ᱵᱟᱱᱟᱨ ᱜᱮ᱾ ᱛᱚ ᱪᱮᱫ ᱮᱢ ᱢᱮᱱᱟ, ᱟᱨ ᱟᱹᱰᱤ ᱱᱤᱛᱚᱜ ᱫᱚ ᱜᱚᱨᱚᱢ ᱫᱤᱱ ᱠᱟᱱᱟ ᱛᱚ ᱦᱟᱸᱜ, ᱱᱤᱛᱚᱜ ᱫᱚ ᱟᱹᱰᱤ ᱵᱟᱹᱲᱛᱤ ᱠᱚ ᱩᱰᱩᱝᱚᱜᱼᱟ᱾ ᱱᱩᱠᱩ ᱵᱤᱧ ᱫᱚ ᱠᱟᱡᱟᱠ ᱠᱚ ᱩᱰᱩᱝᱚᱜᱼᱟ, ᱡᱚᱛᱚ ᱨᱚᱠᱚᱢ ᱵᱤᱧ ᱠᱚ ᱧᱟᱢᱚᱜᱼᱟ ᱱᱤᱛᱚᱜ ᱫᱚ᱾ ᱟᱹᱰᱤ ᱥᱟᱵᱫᱷᱟᱱ ᱵᱚᱱ ᱩᱰᱩᱝᱚᱜᱼᱟ, ᱡᱟᱛᱮ ᱡᱮᱦᱮᱛᱩ ᱞᱟᱭᱤᱴ ᱠᱟᱛᱮ ᱜᱮᱵᱚᱱ ᱩᱰᱩᱝᱚᱜ ᱢᱟ, ᱦᱮᱸ ᱥᱮ᱾ ᱠᱩᱰᱟᱹᱢ ᱞᱮ ᱜᱚᱡ ᱠᱮᱫᱮᱭᱟ, ᱫᱚ ᱚᱱᱟ ᱠᱩᱰᱟᱹᱢ ᱞᱮ ᱜᱚᱡ ᱠᱮᱫᱮᱭᱟ, ᱟᱨ ᱢᱤᱫᱴᱮᱱ ᱫᱚ ᱱᱚᱜᱼᱚᱭ ᱚᱲᱟᱜ ᱧᱮᱞᱚᱜ ᱠᱟᱱ, ᱦᱟᱱᱟ ᱥᱟᱜ ᱨᱮ ᱞᱮ ᱜᱚᱡ ᱠᱮᱫᱮᱭᱟ᱾ ᱜᱟᱭᱤᱥ, ᱱᱤᱱᱟᱹᱜ ᱜᱟᱱ ᱠᱟᱹᱢᱤ ᱢᱮᱱᱟᱜ ᱛᱤᱧᱟᱹ, ᱱᱤᱭᱟᱹᱧ ᱠᱟᱹᱢᱤ ᱜᱚᱫ ᱠᱟᱜᱼᱟ ᱛᱮᱦᱮᱧ ᱫᱚ᱾ ᱱᱚᱜᱼᱚᱭ ᱛᱤᱧ ᱠᱟᱹᱢᱤ, ᱟᱨ ᱛᱷᱚᱲᱟ ᱜᱟᱱ ᱩᱱᱟᱹᱜ ᱜᱟᱱ ᱞᱮ ᱤᱭᱟᱹ ᱠᱟᱜᱼᱟ, ᱦᱟᱹᱱᱤᱧ ᱤᱭᱟᱹ ᱵᱟᱲᱟᱣ ᱠᱟᱜᱼᱟ᱾ ᱟᱨ ᱱᱤᱛ ᱫᱚ ᱛᱷᱚᱲᱟ ᱜᱟᱱ ᱢᱮᱱᱟᱜᱼᱟ ᱵᱟᱹᱠᱤ, ᱯᱨᱟᱭ ᱵᱟᱨ ᱜᱟᱹᱰᱤ ᱜᱟᱱ, ᱢᱤᱫ ᱜᱟᱹᱰᱤᱧ ᱚᱪᱚᱜ ᱪᱟᱵᱟᱣ ᱠᱟᱫᱟ᱾ ᱟᱨ ᱵᱟᱨ ᱜᱟᱹᱰᱤ ᱜᱟᱱ ᱢᱮᱱᱟᱜᱼᱟ, ᱚᱱᱟ ᱵᱟᱨ ᱜᱟᱹᱰᱤ ᱚᱪᱚᱜ ᱞᱮᱠᱷᱟᱡ ᱜᱮ ᱱᱚᱜᱼᱚᱭ ᱯᱷᱟᱭᱱᱟᱞ ᱞᱟᱜᱟᱣ ᱟᱠᱟᱱ ᱛᱟᱵᱚᱱᱟ᱾ ᱦᱟᱱᱮ ᱥᱮᱛᱟᱜ ᱛᱚᱨᱟ ᱨᱮ ᱠᱟᱹᱢᱤ ᱫᱚ ᱮᱥᱠᱟᱨ ᱮᱥᱠᱟᱨᱤᱧ ᱞᱟᱜᱟᱣ ᱟᱠᱟᱱ ᱛᱟᱵᱚᱱᱟ ᱱᱚᱜᱼᱚᱭ᱾ ᱟᱨ ᱱᱟᱥᱮᱭᱟᱜ ᱢᱮᱱᱟᱜᱼᱟ, ᱚᱱᱟᱧ ᱜᱤᱰᱤ ᱪᱟᱵᱟ ᱞᱮᱠᱷᱟᱡ ᱜᱮ ᱯᱷᱟᱸᱠᱟᱜ ᱟᱹᱧ, ᱪᱷᱩᱴᱤᱜ ᱟᱹᱧ ᱱᱚᱸᱰᱮᱱᱟᱜ ᱠᱟᱹᱢᱤ ᱫᱚ᱾ ᱟᱫᱚ ᱱᱚᱛᱮ ᱥᱮᱛᱟᱜ ᱨᱮᱜᱮᱧ ᱞᱟᱜᱟᱣ ᱟᱠᱟᱱᱟ ᱪᱟ ᱧᱩ ᱵᱟᱲᱟ ᱠᱟᱛᱮᱫ᱾ ᱴᱳᱴᱟᱞ ᱟᱴ ᱜᱟᱹᱰᱤ ᱛᱟᱦᱮᱸ ᱠᱟᱱ ᱛᱟᱞᱮᱭᱟ, ᱟᱴ ᱜᱟᱹᱰᱤ ᱠᱚ ᱟᱹᱜᱩᱣᱟᱫ ᱞᱮ ᱛᱟᱦᱮᱸᱫ, ᱟᱴ ᱜᱟᱹᱰᱤ ᱢᱚᱫᱽᱫᱷᱮ ᱨᱮ ᱱᱤᱛᱚᱜ ᱵᱟᱨ ᱜᱟᱹᱰᱤ ᱥᱟᱨᱮᱡ ᱠᱟᱱᱟ᱾ ᱱᱤᱭᱟᱹ ᱵᱟᱨ ᱜᱟᱹᱰᱤ ᱨᱮᱭᱟᱜ ᱠᱟᱹᱢᱤ ᱛᱮᱦᱮᱧ ᱫᱚ ᱦᱩᱭᱩᱜᱼᱟ ᱦᱟᱸᱜ, ᱛᱤᱱ ᱜᱷᱟᱹᱲᱤᱡ ᱤᱧ ᱠᱟᱹᱢᱤᱭᱮᱫᱟ ᱫᱮᱠᱷᱤ᱾ ᱡᱮᱭᱥᱮ ᱱᱤᱛᱚᱜ ᱱᱤᱭᱟᱹ ᱥᱤᱛᱩᱝ ᱨᱮ ᱱᱤᱭᱟᱹ ᱨᱮᱭᱟᱲ ᱫᱟᱠᱟ ᱡᱟᱛᱟ ᱢᱚᱡᱽ ᱥᱤᱵᱤᱞᱟ ᱥᱮ ᱪᱮᱫ? ᱛᱚ ᱤᱧ ᱦᱚᱸ ᱛᱮᱦᱮᱧ ᱫᱚ ᱨᱮᱭᱟᱲ ᱫᱟᱠᱟᱧ ᱧᱟᱢ ᱠᱟᱜ ᱛᱚ ᱟᱹᱰᱤ ᱵᱮᱥᱴ᱾ ᱟᱨ ᱱᱚᱛᱮ ᱦᱚᱞᱟ ᱧᱤᱫᱟᱹ ᱢᱤᱫᱴᱮᱱ ᱜᱩᱰᱩᱧ ᱞᱟᱜᱟ ᱵᱟᱲᱟᱭᱮ ᱛᱟᱦᱮᱸᱫ, ᱚᱱᱟ ᱨᱮᱭᱟᱜ ᱩᱛᱩ, ᱟᱹᱰᱤ ᱴᱮᱥᱴ ᱩᱛᱩ ᱠᱟᱱ ᱦᱚᱸ᱾ ᱛᱚ ᱪᱮᱫ ᱤᱧ ᱢᱮᱱᱟ? ᱦᱳᱭ, ᱤᱧ ᱫᱚ ᱴᱩᱠᱩᱡ ᱨᱮᱜᱮᱧ ᱡᱚᱡᱚᱢ ᱠᱟᱱᱟ᱾ ᱦᱳᱭ, ᱴᱩᱠᱩᱡ ᱵᱟᱝ, ᱦᱟᱱᱮ ᱢᱮ ᱵᱟᱝ᱾ ᱟᱨ ᱱᱚᱜᱼᱚᱭ ᱛᱮᱦᱮᱧᱟᱜ ᱩᱛᱩ, ᱚᱱᱮ ᱡᱤᱞ ᱩᱛᱩ ᱛᱤᱧ, ᱚᱱᱮ ᱪᱮᱫ ᱮᱢ ᱢᱮᱱᱟ, ᱟᱹᱰᱤ ᱢᱚᱡᱽ ᱥᱤᱵᱤᱞ ᱠᱟᱱᱟ᱾ ᱜᱟᱭᱥ, ᱱᱤᱭᱟᱹ ᱫᱟᱠᱟ ᱫᱚ ᱯᱨᱟᱭ ᱵᱩᱫᱷ ᱵᱟᱨ ᱠᱟᱱᱟ, ᱛᱮᱦᱮᱧ ᱢᱟ ᱥᱚᱱᱤᱵᱟᱨ᱾ ᱵᱟᱥᱠᱮ ᱫᱟᱠᱟ ᱠᱟᱱᱟ, ᱟᱹᱰᱤ ᱢᱚᱡᱽ ᱥᱤᱵᱤᱞ ᱠᱟᱱᱟ᱾ ᱟᱨ ᱵᱩᱞᱩᱝ ᱠᱚ ᱞᱟᱜᱟᱣ ᱠᱟᱜᱼᱟ, ᱡᱚᱢ ᱜᱚᱡᱚᱜ ᱠᱚᱢ ᱵᱩᱡᱷᱟᱹᱣ ᱠᱮᱜᱼᱟ᱾ ᱟᱨ ᱱᱤᱭᱟᱹ ᱡᱚᱢ ᱠᱟᱛᱮ ᱡᱟ ᱢᱚᱡᱽ ᱜᱟᱭᱥ, ᱱᱤᱛ ᱫᱚ ᱫᱮᱞᱟ ᱵᱚᱱ ᱵᱟᱡᱟᱨ ᱥᱮᱫ ᱵᱚᱱ ᱫᱟᱬᱟ ᱠᱟᱜ ᱜᱮ᱾ ᱱᱚᱜᱼᱚᱭ ᱜᱟᱹᱰᱤ ᱨᱮ ᱯᱷᱟᱭᱱᱟᱞᱤ ᱴᱩᱠ ᱴᱩᱠ ᱨᱮ ᱱᱚᱜᱼᱚᱭ ᱫᱮᱡ ᱦᱩᱭ ᱠᱟᱱᱟ, ᱱᱚᱜᱼᱚᱭ ᱞᱮ ᱪᱟᱞᱟᱜ ᱠᱟᱱᱟ ᱯᱚᱞᱥᱚᱱᱰᱟ ᱵᱟᱡᱟᱨ᱾ ᱟᱨ ᱤᱧ ᱪᱟᱞᱟᱜ ᱠᱟᱱᱟ, ᱵᱟᱹᱦᱩᱭ ᱪᱟᱞᱟᱜ ᱠᱟᱱᱟ, ᱟᱨ ᱜᱚᱜᱚᱭ ᱪᱟᱞᱟᱜ ᱠᱟᱱᱟ, ᱥᱟᱶᱛᱮ ᱟᱡᱷᱱᱟᱨᱤᱧ ᱦᱚᱲ ᱦᱚᱸ᱾ ᱟᱨ ᱱᱚᱜᱼᱚᱭ ᱞᱮ ᱪᱟᱞᱟᱜ ᱠᱟᱱᱟ ᱴᱩᱠ ᱴᱩᱠᱤ ᱛᱮ᱾ ᱚᱱᱠᱟ ᱵᱟᱥ ᱵᱷᱤᱲ ᱠᱟᱱᱟ, ᱱᱤᱭᱟᱹᱴᱟᱜ ᱴᱳᱴᱳ ᱫᱚ ᱯᱷᱟᱸᱠᱟ ᱜᱮᱭᱟ, ᱟᱯᱟᱛᱚᱛᱚ ᱡᱩᱛ ᱪᱟᱞᱟᱜ ᱠᱟᱱᱟ᱾ ᱥᱟᱹᱛ ᱠᱟᱫᱟ ᱠᱚ ᱥᱟᱹᱛ ᱢᱟ, ᱟᱫᱚ ᱵᱟᱝ ᱞᱟᱲᱟᱭ ᱠᱟᱱᱛᱮ ᱱᱚᱛᱮ ᱠᱚ ᱵᱚᱱᱫᱚ ᱟᱠᱟᱫ ᱜᱮᱭᱟ ᱮᱠᱷᱚᱱᱳ᱾ ᱟᱨ ᱦᱟᱱᱟ ᱥᱮᱫ ᱫᱚ ᱵᱟᱱᱟᱨ ᱜᱮ ᱪᱟᱞᱟᱜ ᱠᱟᱱᱟ, ᱟᱹᱰᱤ ᱡᱟᱢ᱾ ᱟᱨ ᱱᱚᱜᱼᱚᱭ ᱯᱚᱞᱥᱚᱱᱰᱟ ᱨᱮ ᱱᱚᱜᱼᱚᱭ ᱴᱳᱴᱳ ᱵᱟᱞᱟ ᱠᱟᱱᱟᱭ, ᱱᱚᱜᱼᱚᱭ ᱥᱟᱢᱱᱮ ᱨᱤᱧ ᱫᱩᱲᱩᱵ ᱠᱟᱱᱟ, ᱵᱟᱫ ᱵᱟᱹᱠᱤ ᱛᱟᱭᱱᱚᱢ ᱨᱮ ᱟᱡᱷᱱᱟᱨᱤᱧ ᱦᱚᱲ ᱢᱮᱱᱟᱭᱟ ᱛᱚ, ᱤᱧ ᱫᱚ ᱞᱟᱦᱟ ᱨᱤᱧ ᱫᱩᱲᱩᱵ ᱠᱟᱱᱟ᱾ ᱛᱚ ᱱᱚᱜᱼᱚᱭ ᱞᱮ ᱪᱟᱞᱟᱜ ᱠᱟᱱᱟ ᱯᱚᱞᱥᱚᱱᱰᱟ᱾ ᱯᱚᱞᱥᱚᱱᱰᱟ ᱢᱟ ᱰᱮᱞᱤ ᱜᱤᱧ ᱪᱟᱞᱟᱜᱼᱟ, ᱪᱟᱞᱟᱣ ᱢᱟ ᱦᱟᱸᱜ, ᱟᱨᱦᱚᱸ ᱛᱮᱦᱮᱧ ᱦᱚᱸ ᱢᱤᱫ ᱫᱷᱟᱣ ᱪᱟᱞᱟᱣ ᱦᱩᱭᱩᱜ ᱠᱟᱱᱟ᱾ ᱟᱨ ᱱᱤᱛᱚᱜ ᱟᱯᱟᱛᱚᱛᱚ ᱰᱟᱦᱟᱨ ᱫᱚᱠᱚ ᱢᱚᱡᱽ ᱠᱟᱜᱼᱟ, ᱱᱚᱜᱼᱚᱭ ᱢᱚᱡᱽ ᱜᱮ ᱧᱮᱞᱚᱜ ᱠᱟᱱᱟ ᱱᱤᱛᱚᱜ ᱢᱟ ᱰᱟᱦᱟᱨ ᱢᱟ ᱦᱟᱸᱜ᱾ ᱛᱚ ᱪᱚᱞᱚ ᱪᱟᱞᱟᱣ ᱞᱮᱱ ᱜᱮᱵᱚᱱ ᱟᱨ ᱵᱚᱱ ᱜᱟᱞᱢᱟᱨᱟᱜᱼᱟ᱾ ᱯᱷᱟᱭᱱᱟᱞᱤ ᱱᱚᱜᱼᱚᱭ ᱯᱚᱞᱥᱚᱱᱰᱟ ᱚᱱᱟ ᱯᱩᱱ ᱢᱟᱛᱷᱟ ᱠᱟᱱᱟ ᱱᱤᱭᱟᱹ ᱫᱚ, ᱚᱠᱟ ᱫᱚ ᱢᱟᱨᱮ ᱵᱟᱥ ᱥᱴᱮᱱᱰ᱾ ᱱᱚᱜᱼᱚᱭ ᱵᱚᱱ ᱧᱮᱞᱮᱫ ᱠᱟᱱᱟ ᱚᱱᱟ ᱢᱟᱨᱮ ᱵᱟᱥ ᱥᱴᱮᱱᱰ ᱦᱟᱱᱮ᱾ ᱱᱮᱛᱟᱨ ᱫᱚᱠᱚ ᱮᱥᱮᱫ ᱠᱟᱜᱼᱟ ᱱᱚᱜᱼᱚ ᱱᱚᱛᱮ ᱵᱟᱡᱟᱨ ᱠᱚ᱾ ᱦᱚᱸᱜᱼᱚᱭ ᱯᱚᱲᱥᱚᱱᱟ ᱨᱮ ᱞᱟᱭᱤᱴ ᱦᱟᱱᱮ ᱛᱟᱵᱚᱱ᱾ ᱚᱸᱰᱮ ᱵᱟᱡᱟᱨ ᱦᱚᱸᱜᱼᱚᱭ ᱞᱮ ᱫᱩᱲᱩᱵ ᱵᱟᱲᱟ ᱟᱠᱟᱱᱟ᱾ ᱵᱟᱡᱟᱨᱚᱜ ᱠᱟᱱᱟ ᱠᱚ ᱵᱟᱹᱦᱩ ᱛᱟᱠᱚ ᱫᱚ ᱦᱟᱸᱜ, ᱟᱨ ᱤᱧ ᱫᱚ ᱵᱟᱦᱨᱮ ᱨᱮ ᱫᱩᱲᱩᱵ ᱢᱤᱱᱟᱹᱧᱟ, ᱛᱟᱺᱜᱤ ᱟᱠᱟᱫ ᱠᱚᱣᱟᱹᱧ᱾ ᱥᱚᱵ ᱥᱚᱢᱚᱭ ᱜᱟᱹᱰᱤ ᱠᱚ ᱪᱟᱞᱟᱣ ᱦᱤᱡᱩᱜ ᱠᱟᱱ ᱛᱟᱦᱮᱱᱟ, ᱚᱠᱟ ᱛᱟᱺᱜᱤ ᱦᱩᱭᱩᱜ ᱠᱟᱱᱟ, ᱪᱤᱠᱟᱹᱭᱟᱢ? ᱦᱮᱸ ᱥᱮ, ᱫᱚᱠᱟᱱ ᱞᱮ ᱦᱮᱡ ᱠᱟᱱᱟ, ᱯᱚᱞᱥᱚᱱᱰᱟ ᱢᱳᱲ᱾ ᱢᱳᱲ ᱨᱮ ᱦᱚᱸᱜᱼᱚᱭ ᱵᱚᱞᱚ ᱵᱟᱲᱟᱣ ᱠᱟᱱ ᱛᱟᱞᱮᱭᱟ ᱠᱚ, ᱟᱨ ᱟᱹᱞᱤᱧ ᱫᱚᱞᱤᱧ ᱡᱟᱯᱟᱜ ᱠᱟᱱᱟ ᱱᱚᱛᱮ ᱨᱮᱜᱮ, ᱵᱟᱨᱦᱮ ᱨᱮᱜᱮ᱾ ᱜᱟᱭᱤᱥ, ᱯᱚᱞᱥᱚᱱᱟ ᱞᱮ ᱦᱮᱡ ᱠᱟᱱᱟ ᱵᱟᱡᱟᱨᱚᱜ ᱦᱚᱸᱜᱼᱚᱭ᱾ ᱟᱨ ᱱᱤᱛ ᱫᱚ ᱱᱚᱜᱼᱚᱭ ᱡᱟᱯᱟᱜ ᱠᱟᱹᱱᱟᱹᱧ ᱤᱧ ᱫᱚ, ᱠᱚ ᱵᱚᱞᱚ ᱠᱟᱱᱟ ᱵᱟᱹᱦᱩ ᱛᱟᱠᱚ ᱦᱟᱸᱜ᱾ ᱵᱟᱹᱦᱩ ᱛᱟᱠᱚ ᱵᱚᱞᱚ ᱠᱟᱱᱟ, ᱫᱮᱠᱷᱤ ᱦᱟᱸᱜ ᱪᱮᱫ ᱱᱟᱭᱴᱤ ᱢᱟᱭᱴᱤ ᱪᱮᱫ ᱠᱤᱪᱷᱩ ᱠᱚ ᱦᱟᱛᱟᱣᱟ᱾ ᱟᱨ ᱤᱧ ᱫᱚ ᱦᱚᱸᱜᱼᱚᱭ ᱢᱳᱲ ᱫᱷᱟᱨᱮ ᱨᱮᱧ ᱡᱟᱯᱟᱜ ᱠᱟᱱᱟ ᱦᱚᱸᱜᱼᱚᱭ᱾ ᱟᱨ ᱦᱟᱛᱟᱣ ᱢᱟᱞᱮ ᱟᱹᱜᱩ ᱢᱟᱞᱮ ᱟᱹᱜᱩ ᱠᱮᱫ, ᱟᱹᱠᱷᱨᱤᱧ ᱦᱚᱴᱚ ᱠᱟᱫᱟᱞᱮ ᱡᱟᱠ ᱵᱟᱫ ᱵᱟᱹᱠᱤ ᱢᱟ᱾ ᱟᱨ ᱪᱮᱫ ᱢᱮᱱᱟᱜᱼᱟ ᱛᱚ ᱪᱮᱫ, ᱱᱤᱛᱚᱜ ᱦᱚᱸᱜᱼᱚᱭ᱾ ᱟᱨ ᱛᱮᱦᱮᱧ ᱫᱚ ᱦᱟᱸᱜ ᱵᱟᱦᱟ ᱯᱷᱮᱥᱴᱤᱵᱮᱞ ᱦᱩᱭᱩᱜ ᱠᱟᱱᱟ ᱵᱚᱦᱚᱨᱚᱢᱯᱩᱨ, ᱢᱮᱱᱫᱚ ᱵᱟᱹᱧ ᱪᱟᱞᱟᱣ ᱫᱟᱲᱮᱭᱟᱜᱼᱟ ᱤᱧ ᱢᱟ᱾ ᱯᱷᱟᱭᱱᱟᱞ ᱜᱟᱭᱤᱥ, ᱱᱚᱜᱼᱚᱭ ᱚᱲᱟᱜ ᱞᱤᱧ ᱦᱮᱡ ᱵᱟᱲᱟᱭᱮᱱᱟ ᱯᱚᱞᱥᱚᱱᱰᱟ ᱠᱷᱚᱱ, ᱵᱟᱡᱟᱨ ᱠᱷᱚᱱ᱾ ᱟᱨ ᱵᱟᱡᱟᱨ ᱵᱟᱲᱟ ᱠᱟᱛᱮᱫ ᱱᱤᱛᱚᱜ ᱫᱚ ᱦᱟᱸᱜ ᱠᱷᱤᱪᱲᱤ ᱞᱤᱧ ᱤᱥᱤᱱ ᱮᱫᱟ᱾ ᱛᱚ ᱪᱚᱞᱚ ᱵᱚᱱ, ᱛᱮᱦᱮᱧ ᱪᱮᱫ ᱞᱮᱠᱟᱱ ᱠᱷᱤᱪᱲᱤ ᱞᱤᱧ ᱤᱥᱤᱱ ᱮᱫᱟ, ᱧᱮᱞᱟᱵᱚᱱ ᱡᱚᱛᱚ ᱠᱚᱛᱮ ᱥᱮ᱾ ᱟᱨ ᱱᱤᱛᱚᱜ ᱱᱤᱭᱟᱹ ᱴᱟᱭᱤᱢ ᱢᱟ ᱠᱷᱤᱪᱲᱤ ᱡᱚᱢ ᱴᱟᱭᱤᱢ ᱵᱟᱝ ᱠᱟᱱ ᱜᱮᱭᱟ, ᱵᱟᱴ ᱡᱚᱢ ᱥᱟᱱᱟ ᱠᱟᱱ ᱛᱟᱞᱮ ᱠᱷᱤᱪᱲᱤ ᱞᱤᱧ ᱤᱥᱤᱱ ᱮᱫᱟ᱾ ᱪᱚᱞᱚ ᱵᱚᱱ ᱧᱮᱞ ᱠᱟᱜ ᱜᱮ, ᱚᱸᱰᱮ ᱞᱟᱜᱟᱣ ᱠᱟᱱ ᱛᱟᱹᱞᱤᱧᱟ ᱯᱟᱨᱴᱱᱟᱨ᱾ ᱚᱸᱰᱮ ᱡᱚᱛᱚ ᱨᱮᱰᱤ ᱵᱟᱲᱟ ᱠᱟᱱᱟ, ᱪᱚᱸᱫᱟ ᱢᱟ ᱪᱚᱸᱫᱟ ᱟᱠᱟᱫ ᱜᱮ, ᱦᱟᱱᱮ ᱦᱮᱰᱮᱡ ᱠᱟᱱᱟ ᱥᱮ ᱵᱟᱝ? ᱵᱟᱝ᱾ ᱟᱹᱣᱨᱤ ᱮᱠᱷᱚᱱᱳ ᱜᱟᱭᱤᱥ᱾ ᱟᱨ ᱦᱚᱸᱜᱼᱚᱭ ᱠᱚ ᱡᱚᱛᱚ ᱨᱮᱰᱤ ᱵᱟᱲᱟ ᱠᱟᱜᱼᱟ, ᱥᱟᱥᱟᱝ ᱢᱟᱹᱨᱤᱪ᱾ ᱱᱚᱜᱼᱚᱭ ᱱᱤᱛᱚᱜ ᱫᱚ ᱥᱩᱱᱩᱢ ᱫᱩᱞ ᱦᱩᱭᱱᱟ᱾ ᱟᱨ ᱫᱮᱠᱷᱤ, ᱠᱷᱤᱪᱲᱤ ᱨᱮᱭᱟᱜ ᱫᱟᱠᱟ ᱫᱚ ᱦᱟᱸᱜ ᱚᱸᱰᱮ ᱤᱥᱤᱱᱚᱜ ᱠᱟᱱᱟ᱾ ᱟᱨ ᱱᱚᱰᱮ ᱚᱱᱟ ᱠᱟᱛᱮ ᱥᱳᱭᱟᱵᱤᱱ ᱞᱟᱜᱟᱣ ᱦᱩᱭᱱᱟ᱾ ᱥᱟᱥᱟᱝ ᱞᱟᱜᱟᱣ ᱦᱩᱭᱱᱟ ᱱᱤᱭᱟᱹ ᱫᱚ ᱦᱟᱸᱜ ᱦᱟᱞᱠᱟ ᱢᱟᱪᱷᱟ ᱧᱚᱜ᱾ ᱚ, ᱥᱮᱭ ᱥᱤᱵᱤᱞ ᱧᱮᱞᱚᱜ ᱠᱟᱱᱟ ᱯᱩᱨᱟᱹ ᱵᱟᱹᱨᱰᱟᱹ ᱡᱤᱞ ᱞᱮᱠᱟ᱾ ᱵᱟᱹᱨᱰᱟᱹ ᱡᱤᱞ ᱞᱮᱠᱟ ᱯᱩᱨᱟᱹ ᱚᱸᱰᱮ᱾ ᱡᱚᱢ ᱵᱟᱲᱟ ᱠᱚ᱾ ᱱᱚᱜᱼᱚᱭ ᱯᱮ ᱧᱮᱞᱮᱫ ᱠᱟᱱᱟ, ᱱᱚᱜᱼᱚᱭ ᱢᱤᱫᱴᱮᱱ ᱛᱟᱹᱞᱤᱧ ᱥᱴᱮᱱᱰ᱾ ᱱᱤᱭᱟᱹ ᱦᱟᱸᱜ ᱞᱟᱭᱤᱵᱷ ᱵᱷᱤᱰᱤᱭᱳ ᱠᱚ ᱵᱮᱱᱟᱣ ᱥᱮ ᱥᱚᱨᱴ ᱵᱷᱤᱰᱤᱭᱳ ᱠᱚ ᱵᱮᱱᱟᱣ ᱟᱹᱰᱤ ᱵᱟᱛᱨᱟᱣ ᱡᱩᱛᱩᱜᱼᱟ ᱱᱤᱭᱟᱹᱛᱮ ᱫᱚᱦᱚ ᱠᱟᱛᱮ᱾ ᱟᱨ ᱢᱤᱫᱴᱮᱱ ᱛᱟᱹᱞᱤᱧ ᱱᱚᱜᱼᱚᱭ ᱛᱟᱹᱞᱤᱧ, ᱢᱮᱱᱠᱷᱟᱱ ᱱᱤᱭᱟᱹ ᱢᱟ ᱨᱟᱹᱯᱩᱫ ᱠᱟᱜᱼᱟ ᱞᱤᱧ, ᱡᱚᱢ ᱠᱟᱜᱼᱟ ᱞᱤᱧ᱾ ᱱᱤᱭᱟᱹ ᱫᱚ ᱧᱮᱞᱚᱜ ᱠᱟᱱᱟ᱾ ᱟᱨ ᱢᱤᱫᱴᱮᱱ ᱞᱤᱧ ᱢᱟᱸᱜᱟᱣᱟ, ᱫᱮᱠᱷᱤ ᱦᱤᱡᱩᱜ ᱠᱟᱱᱟ ᱦᱟᱸᱜ ᱞᱟᱭᱤᱴ ᱠᱚ, ᱛᱤᱥ ᱞᱤᱧ ᱢᱟᱸᱜᱟᱣ ᱫᱟ ᱫᱮᱠᱷᱤ, ᱚᱱᱟ ᱦᱚᱸᱞᱤᱧ ᱞᱟᱹᱭ ᱯᱮ ᱦᱟᱸᱜ᱾ ᱤᱥᱤᱱᱮᱫ ᱠᱟᱱ ᱛᱟᱹᱞᱤᱧᱟᱹᱧ᱾ ᱟᱫᱚ ᱮᱠᱷᱚᱱᱳ ᱫᱟᱠᱟ ᱟᱹᱣᱨᱤ ᱦᱮᱰᱮᱡᱚᱜ ᱛᱮ, ᱟᱫᱚ ᱚᱱᱟᱛᱮ ᱢᱮᱥᱟᱞ ᱦᱩᱭᱩᱜᱼᱟ ᱛᱚ, ᱟᱨ ᱟᱹᱣᱨᱤ ᱥᱟᱹᱛᱚᱜᱼᱟ, ᱚᱱᱟ ᱫᱚ ᱤᱥᱤᱱᱚᱜᱼᱟ᱾ ᱛᱚ ᱱᱚᱰᱮ ᱚᱱᱟ ᱠᱚᱱᱟ ᱨᱮ ᱤᱥᱤᱱ ᱫᱚᱵᱚᱱ ᱧᱮᱞ ᱧᱟᱢ ᱮᱫᱟ᱾ ᱦᱩᱰᱤᱧ ᱢᱟᱨᱟᱝ ᱜᱮ ᱦᱚᱸᱜᱼᱚᱭ ᱛᱟᱹᱞᱤᱧ ᱚᱲᱟᱜ ᱫᱚ ᱦᱟᱸᱜ ᱤᱱᱠᱟ᱾ ᱱᱤᱭᱟᱹ ᱨᱮᱜᱮᱞᱤᱧ ᱵᱟᱥᱟᱜ ᱠᱟᱱᱟ ᱟᱯᱟᱛᱚᱛᱚ ᱦᱚᱸᱜᱼᱚᱭ᱾ ᱪᱮᱫ ᱮᱢ ᱢᱮᱱᱟ, ᱟᱹᱰᱤ ᱫᱩᱠᱮᱢ ᱵᱩᱡᱷᱟᱹᱣ ᱠᱮᱭᱟ᱾ ᱦᱩᱰᱤᱧ ᱢᱟᱨᱟᱝ ᱜᱮᱭᱟ, ᱪᱤᱠᱟᱹᱭᱟᱢ ᱮᱱᱛᱮᱫ᱾ ᱛᱚ ᱪᱮᱫ ᱜᱟᱭᱤᱥ ᱢᱮᱱᱟ, ᱱᱚᱝᱠᱟ ᱚᱵᱷᱮᱥ ᱤᱧ ᱚᱵᱷᱮᱥ ᱠᱟᱱᱟ, ᱯᱷᱨᱤ ᱯᱷᱟᱭᱟᱨ ᱨᱮᱜᱮᱧ ᱵᱚᱞᱚ ᱠᱚᱜ ᱠᱟᱱᱟ, ᱵᱞᱚᱜ ᱵᱷᱤᱰᱤᱭᱳᱧ ᱵᱮᱱᱟᱣ ᱤᱧ ᱦᱤᱲᱤᱧ ᱮᱫᱟ᱾ ᱟᱹᱰᱤ ᱵᱟᱝ ᱵᱷᱟᱜᱮᱭᱟ ᱯᱷᱨᱤ ᱯᱷᱟᱭᱟᱨ ᱜᱟᱛᱮᱜ ᱮᱠᱫᱚᱢ᱾ ᱡᱚᱛᱚ ᱢᱤᱠᱥ ᱦᱩᱭᱱᱟ ᱜᱟᱭᱤᱥ᱾ ᱱᱤᱛᱚᱜ ᱚᱱᱟ ᱢᱚᱥᱞᱟ ᱛᱷᱮᱠᱮ ᱟᱨ ᱚᱱᱟ ᱪᱮᱫ ᱠᱚ ᱢᱮᱛᱟᱜ ᱠᱟᱱᱟ, ᱥᱳᱭᱟᱵᱤᱱ ᱛᱷᱮᱠᱮ᱾ ᱛᱚ ᱦᱚᱸᱜᱼᱚ ᱱᱚᱝᱠᱟ ᱧᱮᱞᱚᱜ ᱠᱟᱱᱟ ᱡᱤᱞ ᱮᱠᱫᱚᱢ ᱡᱤᱞ ᱩᱛᱩ, ᱡᱤᱞ ᱩᱛᱩ᱾ ᱛᱚ ᱧᱮᱞᱛᱮ ᱡᱚᱡᱚᱢ ᱥᱟᱱᱟ ᱜᱮ ᱥᱟᱱᱟ ᱠᱟᱱᱟ, ᱢᱮᱱᱠᱷᱟᱱ ᱱᱚᱜᱼᱚᱭ ᱧᱮᱞ ᱛᱟᱵᱚᱱ ᱯᱮ᱾ ᱳ, ᱥᱮᱭ, ᱥᱮᱭ, ᱥᱮᱭ᱾ ᱳ, ᱥᱮᱭ, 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 ᱥᱮᱭ᱾ ᱢᱟ ᱜᱷᱟᱱᱴᱟᱭ ᱢᱮ, ᱜᱷᱟᱱᱴᱟᱭ ᱢᱮ᱾ ᱟᱨᱮ, ᱟᱨᱮ, ᱟᱨᱮ᱾ ᱥᱮᱭ, ᱥᱮᱭ, ᱥᱮᱭ᱾ ᱚᱱᱠᱟ ᱠᱷᱤᱪᱲᱤ ᱦᱩᱭᱩᱜ ᱠᱟᱱᱟ ᱱᱚᱜᱼᱚᱭ᱾ ᱯᱨᱟᱭ ᱱᱤᱛᱚᱜ ᱦᱮᱰᱮᱡᱚᱜᱼᱟ ᱵᱟᱝ? ᱦᱮᱰᱮᱡ ᱞᱮᱱᱠᱷᱟᱱ ᱜᱮ ᱥᱟᱹᱛ ᱮᱱᱟ᱾ ᱜᱷᱟᱴᱚ ᱭᱟᱨ, ᱜᱷᱟᱴᱚ ᱭᱟᱨ, ᱜᱷᱟᱴᱚ ᱭᱟᱨ᱾ ᱯᱷᱟᱭᱱᱟᱞᱤ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱦᱟᱸᱜ ᱱᱤᱝᱠᱟ ᱜᱮ, ᱟᱵᱟᱨ ᱱᱮᱠᱥᱴ ᱵᱷᱤᱰᱤᱭᱳ ᱵᱚᱱ ᱧᱟᱯᱟᱢᱟ, ᱦᱮᱸ ᱥᱮ᱾ ᱦᱩᱰᱤᱧ ᱦᱩᱰᱤᱧ ᱵᱷᱤᱰᱤᱭᱳ ᱜᱮᱞᱤᱧ ᱵᱮᱱᱟᱣ ᱠᱮᱜᱼᱟ, ᱴᱷᱤᱠ ᱜᱮᱭᱟ᱾ ᱪᱚᱞᱚ ᱵᱚᱱ ᱛᱚᱵᱮ ᱛᱮᱦᱮᱧ ᱫᱚ ᱱᱤᱝᱠᱟ ᱜᱮ, ᱧᱤᱫᱟᱹ ᱡᱚᱦᱟᱨ᱾